ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱫᱚᱢ ᱵᱤᱞᱤ᱾ ᱢᱟ ᱛᱚᱵᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱨᱟᱥᱟ ᱚᱠᱟ ᱦᱚᱸ ᱵᱟᱝ ᱵᱚᱱ ᱟᱭᱩᱢᱟᱹᱱᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱞᱟᱭᱤᱠ, ᱥᱮᱭᱟᱨ, ᱥᱟᱵᱥᱠᱨᱟᱭᱤᱵ ᱫᱟᱵᱟᱣ ᱠᱟᱛᱮ ᱵᱮᱞ ᱟᱭᱠᱚᱱ ᱡᱚᱴᱮᱫ ᱫᱚ ᱟᱞᱚ ᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱢᱤᱫᱴᱟᱝ ᱡᱚᱞᱦᱟ ᱫᱚ ᱟᱛᱳ ᱟᱛᱳ ᱛᱮ ᱥᱟᱫᱚᱢ ᱠᱤᱨᱤᱧ ᱮ ᱫᱟᱬᱟ ᱵᱟᱲᱟᱭ ᱠᱟᱱ ᱛᱟᱦᱮᱸ ᱠᱟᱱᱟ᱾ ᱚᱲᱟᱜ ᱚᱲᱟᱜ ᱮ ᱠᱩᱞᱤᱭᱮᱫ ᱠᱚᱣᱟ, "ᱦᱮᱸᱫᱟ ᱦᱳ, ᱥᱟᱫᱚᱢ ᱦᱚᱯᱚᱱ ᱯᱮ ᱟᱹᱠᱷᱨᱤᱧ ᱠᱚᱣᱟ?" ᱫᱤᱱ ᱦᱤᱞᱳᱜ ᱚᱱᱠᱟ ᱜᱮ ᱠᱩᱞᱤ ᱠᱚᱣᱟ᱾ ᱟᱫᱚ ᱢᱤᱫᱴᱟᱝ ᱚᱲᱟᱜ ᱨᱮᱠᱚ ᱢᱮᱛᱟ ᱫᱮᱭᱟ, "ᱥᱟᱫᱚᱢ ᱦᱚᱯᱚᱱ ᱫᱚ ᱵᱟᱹᱱᱩᱜ ᱠᱚ ᱛᱟᱞᱮᱭᱟ, ᱥᱟᱫᱚᱢ ᱵᱮᱞᱮ ᱢᱮᱱᱟᱜᱼᱟ᱾" ᱟᱫᱚ ᱠᱚᱭ ᱠᱚ ᱞᱟᱹᱜᱤᱫ ᱮ ᱵᱚᱞᱚᱭᱮᱱᱟ᱾ ᱢᱮᱛᱟ ᱠᱚ ᱠᱟᱱᱟᱭ, "ᱫᱮᱱ ᱚᱱᱟ ᱥᱟᱫᱚᱢ ᱵᱮᱞᱮ ᱜᱮ ᱤᱢᱟᱹᱧ ᱯᱮ᱾" ᱟᱫᱚ ᱩᱱᱠᱩ ᱦᱚᱲ ᱫᱚ ᱢᱤᱫᱴᱟᱝ ᱵᱚᱨᱟ ᱵᱚᱨᱟ ᱠᱚᱸᱰᱷᱟ ᱠᱚ ᱜᱚᱫ ᱟᱠᱟᱫ ᱛᱟᱦᱮᱸ ᱠᱟᱱᱟ᱾ ᱚᱱᱟ ᱠᱚᱸᱰᱷᱟ ᱠᱚ ᱩᱰᱩᱝ ᱟᱫᱮᱭᱟ ᱟᱨ ᱠᱚ ᱢᱮᱛᱟᱭ ᱠᱟᱱᱟ, "ᱱᱮ ᱱᱚᱣᱟ ᱵᱮᱞᱮ ᱫᱚ ᱥᱟᱫᱚᱢᱟᱜ ᱠᱟᱱᱟ, ᱯᱤᱪᱷᱟᱹᱲ ᱨᱮ ᱜᱷᱮᱸᱴ ᱢᱮ ᱟᱹᱰᱤ ᱱᱟᱯᱟᱭ ᱛᱮ, ᱵᱟᱝᱠᱷᱟᱱᱮᱢ ᱯᱚᱥᱟᱜᱟ᱾ ᱜᱟᱲᱦᱟᱣ ᱵᱮᱞᱮ ᱠᱟᱱᱟ, ᱟᱨ ᱚᱠᱟ ᱨᱮᱦᱚᱸ ᱟᱞᱚᱢ ᱫᱚᱦᱚ ᱵᱟᱲᱟᱭᱟ, ᱵᱟᱝᱠᱷᱟᱱ ᱥᱟᱫᱚᱢ ᱦᱚᱯᱚᱱ ᱵᱩᱥᱟᱹᱜ ᱠᱟᱛᱮ ᱫᱟᱹᱲᱟ᱾" ᱛᱚᱵᱮ ᱤᱱᱟᱹ ᱠᱟᱛᱷᱟ ᱟᱸᱡᱚᱢ ᱠᱟᱛᱮ ᱩᱱᱤ ᱡᱚᱞᱦᱟ ᱫᱚ ᱠᱚᱸᱰᱷᱟ ᱡᱚ ᱜᱚᱜ ᱠᱟᱛᱮ ᱮ ᱢᱚᱦᱰᱟᱭᱮᱱᱟ᱾ ᱟᱡ ᱫᱚᱭ ᱢᱮᱱ ᱠᱮᱫᱟ, "ᱥᱟᱫᱚᱢ ᱵᱮᱞᱮ ᱠᱟᱱ ᱜᱮᱭᱟ ᱡᱟᱹᱱᱤᱡ᱾" ᱟᱹᱰᱤ ᱟᱸᱴᱮ ᱨᱟᱹᱥᱠᱟᱹᱭᱮᱱᱟ᱾ ᱦᱚᱨ ᱨᱮ ᱡᱟᱦᱟᱸᱭ ᱠᱚᱠᱚ ᱠᱩᱞᱤᱭᱮ ᱠᱟᱱᱟ, "ᱪᱮᱫ ᱮᱢ ᱢᱚᱴᱨᱟᱣ ᱠᱮᱫᱟ ᱦᱳ?" ᱟᱫᱚᱭ ᱢᱮᱛᱟ ᱠᱚ ᱠᱟᱱᱟ, "ᱥᱟᱫᱚᱢ ᱵᱮᱞᱮ ᱠᱟᱱᱟ᱾" ᱟᱫᱚ ᱠᱚ ᱢᱮᱛᱟᱭ ᱠᱟᱱᱟ, "ᱦᱮᱸᱫᱟ ᱦᱳ, ᱥᱟᱫᱚᱢ ᱫᱚᱠᱚ ᱵᱮᱞᱮᱭᱟ?" ᱩᱱᱨᱮ ᱢᱮᱛᱟ ᱠᱚ ᱠᱟᱱᱟ, "ᱵᱟᱠᱚ ᱵᱮᱞᱮᱭᱮᱫ ᱛᱮᱜᱮ ᱠᱚ ᱦᱚᱯᱚᱱᱮᱫ ᱠᱚᱣᱟ, ᱪᱤᱠᱟᱹ ᱛᱮᱠᱚ ᱵᱟᱹᱰᱚᱜ ᱠᱟᱱᱟ ᱛᱚᱵᱮ?" ᱤᱱᱟᱹ ᱠᱚ ᱨᱚᱲ ᱵᱟᱲᱟ ᱠᱟᱛᱮ ᱜᱮ ᱯᱟᱨᱚᱢᱚᱜ ᱠᱟᱱᱟ ᱟᱨ ᱩᱱᱠᱩ ᱦᱚᱲ ᱫᱚᱠᱚ ᱞᱟᱸᱫᱟᱣᱟᱭ ᱠᱟᱱᱟ᱾ ᱪᱟᱞᱟᱜ ᱪᱟᱞᱟᱜ ᱛᱮ ᱢᱤᱫᱴᱟᱝ ᱵᱩᱨᱩ ᱛᱮ ᱵᱚᱞᱚᱭᱮᱱᱟ᱾ ᱚᱱᱟ ᱢᱚᱴᱨᱟ ᱫᱚᱦᱚ ᱠᱟᱛᱮ ᱨᱟᱪᱟ ᱛᱮ ᱞᱟᱹᱜᱤᱫ ᱮ ᱫᱩᱲᱩᱵ ᱟᱠᱟᱱᱟ᱾ ᱚᱠᱟ ᱥᱮᱱ ᱠᱷᱚᱱ ᱪᱚᱝ ᱢᱤᱫᱴᱟᱝ ᱛᱳᱭᱳ ᱫᱚ ᱦᱮᱡ ᱮᱱᱛᱮ ᱚᱱᱟ ᱢᱚᱴᱨᱟ ᱫᱚ ᱡᱤ ᱵᱟᱲᱟᱭᱮᱫ ᱛᱟᱦᱮᱸ ᱠᱟᱱᱟ᱾ ᱚᱱᱟ ᱠᱚᱸᱰᱷᱟ ᱫᱚ ᱫᱚᱦᱚᱭ ᱡᱚᱠᱷᱮᱱ ᱨᱮᱜᱮ ᱯᱚᱥᱟᱜ ᱟᱠᱟᱱᱟ᱾ ᱟᱫᱚ ᱨᱟᱪᱟ ᱛᱮ ᱠᱷᱚᱱ ᱵᱮᱨᱮᱫ ᱠᱟᱛᱮ ᱜᱮ ᱧᱮᱞ ᱠᱮᱫ ᱯᱚᱥᱟᱜ ᱟᱠᱟᱱ ᱟᱨ ᱚᱸᱰᱮ ᱠᱷᱚᱱ ᱜᱮ ᱢᱤᱫᱴᱟᱝ ᱛᱳᱭᱳᱭ ᱫᱟᱹᱲ ᱠᱮᱫᱟ᱾ ᱟᱫᱚ ᱩᱱᱤ ᱡᱚᱞᱦᱟ ᱫᱚᱭ ᱢᱮᱱ ᱠᱮᱫᱟ, "ᱯᱟᱪᱮᱫ ᱥᱟᱫᱚᱢ ᱦᱚᱯᱚᱱ ᱜᱮ ᱫᱟᱹᱲ ᱠᱮᱫ ᱛᱤᱧ᱾" ᱟᱹᱰᱤ ᱟᱸᱴᱮ ᱩᱦᱩ ᱠᱮᱫᱟ ᱟᱨ ᱮ ᱦᱟᱦᱟᱣᱟᱭ ᱠᱟᱱᱟ ᱛᱤᱸᱜᱩ ᱦᱚᱪᱚᱭ ᱞᱟᱹᱜᱤᱫ᱾ ᱚᱱᱠᱟ ᱢᱮᱱ ᱠᱟᱛᱮ ᱞᱟᱜᱟ ᱠᱮᱫᱮᱭᱟ, ᱢᱮᱱᱠᱷᱟᱱ ᱵᱟᱝ ᱜᱮ ᱛᱤᱭᱳᱜ ᱫᱟᱲᱮᱭᱟᱭ ᱠᱟᱱᱟ᱾ ᱥᱟᱨᱟ ᱫᱤᱱᱮ ᱠᱷᱩᱫᱟᱹᱣ ᱠᱮᱫᱮ ᱨᱮᱦᱚᱸ, ᱧᱤᱫᱟᱹᱜ ᱠᱟᱱ ᱨᱮᱦᱚᱸ ᱵᱟᱭ ᱵᱟᱛᱟᱣ ᱞᱮᱫᱟ᱾ ᱰᱷᱮᱨ ᱧᱤᱫᱟᱹ ᱫᱷᱟᱹᱵᱤᱡ ᱮ ᱠᱷᱩᱫᱟᱹᱣ ᱠᱮᱫᱮ ᱨᱮᱦᱚᱸ ᱵᱟᱭ ᱥᱟᱵ ᱫᱟᱲᱮᱭᱟᱫᱮᱭᱟ᱾ ᱚᱲᱟᱜ ᱨᱩᱣᱟᱹᱲ ᱡᱚᱠᱷᱮᱱ ᱫᱚ ᱠᱷᱩᱵ ᱮ ᱧᱤᱫᱟᱹᱭᱮᱱᱟ᱾ ᱦᱚᱨ ᱨᱮ ᱠᱩᱢᱵᱽᱲᱩ ᱠᱚ ᱧᱟᱢ ᱠᱮᱫᱮᱭᱟ᱾ ᱟᱫᱚ ᱠᱚ ᱢᱮᱛᱟᱭ ᱠᱟᱱᱟ, "ᱚᱠᱚᱭ ᱠᱟᱱᱟᱢ ᱦᱳ?" ᱩᱱᱨᱮ ᱩᱱᱤ ᱦᱚᱲ ᱫᱚᱭ ᱢᱮᱱ ᱠᱮᱫᱟ, "ᱤᱧ ᱜᱮ ᱦᱳ ᱯᱮᱲᱟ ᱦᱚᱲ᱾" ᱟᱫᱚ ᱠᱚ ᱢᱮᱛᱟᱭ ᱠᱟᱱᱟ, "ᱚᱠᱟᱛᱮᱢ ᱥᱮᱱ ᱞᱮᱱᱟ ᱦᱳ?" ᱩᱱᱨᱮ ᱟᱨᱦᱚᱸᱭ ᱢᱮᱱ ᱠᱮᱫᱟ, ᱮ ᱦᱳ, ᱢᱤᱫᱴᱟᱝ ᱥᱟᱫᱚᱢ ᱦᱚᱯᱚᱱᱤᱧ ᱠᱷᱩᱫᱟᱹᱣᱮ ᱠᱟᱱ ᱛᱟᱦᱮᱸ ᱠᱟᱱᱟ᱾ ᱟᱫᱚ ᱠᱚ ᱢᱮᱛᱟᱭ ᱠᱟᱱᱟ, ᱚᱠᱟᱨᱮᱢ ᱧᱟᱢ ᱞᱮᱫᱮᱭᱟ? ᱟᱫᱚᱭ ᱞᱟᱹᱭᱟᱫ ᱠᱚᱣᱟ, ᱵᱮᱞᱮ ᱜᱤᱧ ᱠᱤᱨᱤᱧ ᱞᱮᱫᱟ᱾ ᱟᱫᱚ ᱠᱚ ᱢᱮᱛᱟ ᱫᱮᱭᱟ, ᱪᱮᱞᱮ ᱵᱮᱞᱮᱢ ᱠᱤᱨᱤᱧ ᱞᱮᱫᱟ? ᱟᱫᱚᱭ ᱢᱮᱛᱟᱫ ᱠᱚᱣᱟ, ᱥᱟᱫᱚᱢ ᱵᱮᱞᱮ ᱠᱤᱨᱤᱧ ᱠᱟᱛᱮᱧ ᱟᱹᱜᱩᱭᱮᱫ ᱛᱟᱦᱮᱸ ᱠᱟᱱᱟ᱾ ᱨᱟᱪᱟᱛᱮ ᱢᱮᱱᱛᱮ ᱱᱚᱣᱟ ᱵᱤᱨ ᱨᱤᱧ ᱫᱚᱦᱚ ᱞᱮᱫᱟ᱾ ᱩᱱ ᱨᱮᱜᱮ ᱵᱩᱥᱟᱹᱜ ᱮᱱᱛᱮᱭ ᱫᱟᱹᱲ ᱠᱮᱫᱟ᱾ ᱟᱫᱚ ᱩᱱ ᱨᱮᱠᱚ ᱢᱮᱛᱟ ᱫᱮᱭᱟ ᱟᱨ ᱠᱚ ᱫᱷᱚᱢᱠᱟᱣ ᱠᱮᱫᱮᱭᱟ, ᱫᱷᱩᱨ ᱵᱚᱠᱟ, ᱥᱟᱫᱚᱢ ᱫᱚᱠᱚ ᱵᱮᱞᱮᱭᱟ? ᱩᱱᱤ ᱡᱚᱞᱦᱟᱭ ᱨᱚᱲ ᱨᱩᱣᱟᱹᱲ ᱠᱮᱫᱟ, ᱵᱮᱞᱮ ᱵᱟᱝᱠᱷᱟᱱ ᱠᱚ ᱪᱤᱠᱟᱹᱭᱟ? ᱟᱫᱚ ᱠᱚ ᱵᱩᱡᱷᱟᱹᱣ ᱟᱫᱮᱭᱟ, ᱥᱟᱫᱚᱢ ᱫᱚ ᱵᱟᱝ ᱠᱚ ᱵᱮᱞᱮᱭᱟ, ᱮᱲᱮ ᱠᱮᱫ ᱢᱮᱭᱟ ᱠᱚ, ᱫᱮᱞᱟ ᱟᱞᱮ ᱞᱮ ᱤᱫᱤ ᱢᱮᱭᱟ᱾ ᱟᱫᱚᱭ ᱢᱮᱱ ᱠᱮᱫᱟ, ᱚᱠᱟ ᱛᱮᱯᱮ ᱤᱫᱤᱧᱟ? ᱢᱮᱛᱟ ᱫᱮᱭᱟ ᱠᱚ ᱥᱟᱫᱚᱢ ᱠᱩᱢᱵᱽᱲᱩ, ᱢᱮᱱᱠᱷᱟᱱ ᱵᱟᱭ ᱯᱟᱹᱛᱭᱟᱹᱜ ᱠᱟᱱᱟ᱾ ᱢᱮᱛᱟ ᱠᱚ ᱠᱟᱱᱟᱭ, ᱚᱠᱟ ᱨᱮᱯᱮ ᱧᱟᱢᱟᱹᱧᱟ? ᱟᱫᱚ ᱠᱚ ᱢᱮᱛᱟᱭ ᱠᱟᱱᱟ, ᱫᱮᱞᱟ ᱥᱮ ᱟᱞᱮ ᱛᱩᱞᱩᱡ ᱜᱟᱛᱮᱜ ᱢᱮ, ᱛᱤᱱᱟᱹᱜ ᱥᱟᱫᱚᱢᱮᱢ ᱪᱤᱠᱟᱹ ᱠᱚᱣᱟ? ᱟᱫᱚ ᱩᱱᱤ ᱦᱚᱲᱮ ᱢᱮᱱ ᱠᱮᱫᱟ, ᱟᱪᱪᱷᱟ, ᱫᱮᱞᱟ ᱵᱚᱱ᱾ ᱟᱫᱚ ᱠᱚ ᱪᱟᱞᱟᱣ ᱮᱱᱟ ᱢᱤᱫᱴᱟᱝ ᱠᱤᱥᱟᱹᱬ ᱚᱲᱟᱜ ᱨᱮ ᱠᱩᱢᱵᱽᱲᱩᱭ ᱞᱟᱹᱜᱤᱫ᱾ ᱠᱟᱸᱛ ᱠᱚ ᱢᱟᱜ ᱵᱷᱩᱜᱟᱹᱜ ᱠᱮᱫ ᱛᱮ ᱟᱨ ᱠᱚ ᱢᱮᱛᱟ ᱫᱮᱭᱟ, ᱫᱳ ᱵᱚᱞᱚᱱ ᱢᱮ ᱟᱨ ᱵᱷᱟᱜᱮ ᱵᱷᱟᱜᱮ ᱡᱤᱱᱤᱥ ᱟᱹᱜᱩᱭ ᱢᱮ᱾ ᱟᱫᱚᱭ ᱵᱚᱞᱚᱭᱮᱱ ᱠᱷᱟᱱ ᱩᱱᱤ ᱡᱚᱞᱦᱟ ᱫᱚ ᱢᱤᱫᱴᱟᱝ ᱦᱟᱴᱟᱜ ᱮ ᱧᱟᱢ ᱩᱰᱩᱠ ᱠᱮᱫᱟ ᱟᱨᱮ ᱢᱮᱛᱟ ᱠᱚ ᱠᱟᱱᱟ, ᱱᱚᱜᱼᱚᱭ᱾ ᱟᱫᱚ ᱩᱱᱠᱩ ᱫᱚ ᱵᱟᱹᱭ ᱵᱟᱹᱭ ᱛᱮᱠᱚ ᱠᱷᱟᱭ ᱠᱷᱚᱭᱟᱭ ᱠᱟᱱᱟ, ᱱᱚᱣᱟ ᱫᱚ ᱵᱷᱟᱜᱮ ᱡᱤᱱᱤᱥ ᱠᱟᱱᱟ? ᱫᱳ ᱟᱨᱦᱚᱸ ᱵᱚᱞᱚᱱ ᱢᱮ, ᱠᱷᱩᱵ ᱵᱷᱟᱨᱤ ᱡᱤᱱᱤᱥ ᱟᱹᱜᱩᱭ ᱢᱮ᱾ ᱩᱱᱤ ᱡᱚᱞᱦᱟ ᱫᱚ ᱥᱮᱱ ᱨᱩᱣᱟᱹᱲ ᱠᱟᱛᱮ ᱡᱟᱱᱛᱮ ᱟᱹᱜᱩ ᱠᱮᱫᱟ ᱟᱨᱮ ᱢᱮᱛᱟ ᱠᱚ ᱠᱟᱱᱟ, ᱱᱚᱜᱼᱚᱭ᱾ ᱟᱫᱚ ᱩᱱᱠᱩ ᱠᱚ ᱢᱮᱛᱟᱭ ᱠᱟᱱᱟ, ᱫᱷᱩᱴ ᱞᱮᱞᱦᱟ, ᱛᱚᱵᱮ ᱨᱮᱜᱮ ᱮᱱᱟᱝ ᱫᱚᱠᱚ ᱮᱲᱮ ᱞᱮᱫ ᱢᱮᱭᱟ᱾ ᱱᱚᱣᱟ ᱫᱚ ᱵᱷᱟᱨᱤ ᱡᱤᱱᱤᱥ ᱠᱟᱱᱟ? ᱱᱚᱣᱟ ᱢᱟ ᱡᱟᱱᱛᱮᱜ ᱠᱟᱱ᱾ ᱫᱳ ᱟᱨᱦᱚᱸ ᱵᱚᱞᱚᱱ ᱢᱮ ᱟᱨ ᱠᱷᱩᱵ ᱥᱟᱯᱷᱟ ᱥᱟᱹᱯᱷᱤ ᱡᱤᱱᱤᱥ ᱟᱹᱜᱩᱭ ᱢᱮ᱾ ᱩᱱᱤ ᱫᱚᱭ ᱵᱚᱞᱚᱭᱮᱱ ᱛᱮ ᱴᱩᱠᱩᱡ ᱨᱮ ᱫᱟᱠᱟᱭ ᱧᱟᱢ ᱠᱮᱫᱟ ᱟᱨ ᱚᱱᱟ ᱫᱟᱠᱟ ᱫᱚ ᱦᱟᱴ ᱵᱟᱰᱮ ᱟᱹᱜᱩ ᱠᱮᱫᱟ᱾ ᱩᱱᱨᱮ ᱚᱱᱟ ᱚᱲᱟᱜ ᱨᱮᱱ ᱦᱚᱲ ᱠᱚ ᱫᱤᱥᱟᱹ ᱠᱮᱫᱮᱭᱟ ᱟᱨ ᱠᱚ ᱞᱟᱜᱟ ᱩᱰᱩᱠ ᱠᱮᱫᱮᱭᱟ᱾ ᱩᱱᱠᱩ ᱠᱩᱢᱵᱽᱲᱩ ᱢᱟ ᱡᱷᱚᱛᱚ ᱠᱚ ᱫᱟᱹᱲ ᱠᱮᱫᱟ, ᱩᱱᱤ ᱫᱚᱠᱚ ᱧᱤᱨ ᱵᱟᱹᱜᱤᱭᱟᱫᱮᱭᱟ᱾ ᱛᱟᱭᱚᱢ ᱛᱟᱭᱚᱢ ᱛᱮ ᱦᱟᱯᱮ ᱦᱳ, ᱦᱟᱯᱮ ᱦᱳ ᱢᱮᱱ ᱠᱟᱛᱮ ᱫᱟᱹᱲ ᱤᱫᱤᱭᱮᱫᱟ᱾ ᱞᱟᱜᱟ ᱛᱤᱭᱳᱜ ᱠᱮᱫ ᱠᱚᱣᱟᱭ᱾ ᱟᱫᱚ ᱠᱚ ᱢᱮᱛᱟᱭ ᱠᱟᱱᱟ, ᱟᱢ ᱫᱚ ᱵᱟᱞᱮ ᱜᱟᱛᱮ ᱢᱮᱭᱟ, ᱵᱷᱟᱜᱮ ᱵᱷᱟᱜᱮ ᱡᱤᱱᱤᱥ ᱵᱟᱢ ᱚᱰᱚᱠ ᱮᱫᱟ᱾ ᱟᱫᱚᱭ ᱢᱮᱛᱟ ᱠᱚ ᱠᱟᱱᱟ, ᱟᱪᱪᱷᱟ, ᱱᱤᱛᱚᱜ ᱫᱚᱧ ᱚᱰᱚᱠ ᱜᱮᱭᱟ᱾ ᱟᱫᱚ ᱚᱱᱟᱭ ᱢᱮᱱ ᱠᱮᱫ ᱠᱷᱟᱱ ᱫᱚᱠᱚ ᱜᱟᱛᱮ ᱠᱮᱫᱮᱭᱟ᱾ ᱟᱫᱚ ᱢᱤᱫᱴᱟᱝ ᱨᱟᱡᱽ ᱚᱲᱟᱜ ᱛᱮᱠᱚ ᱪᱟᱞᱟᱣ ᱮᱱᱟ ᱠᱩᱢᱵᱽᱲᱩ᱾ ᱚᱸᱰᱮ ᱦᱚᱸ ᱠᱟᱸᱛ ᱠᱚ ᱞᱟᱜ ᱵᱷᱩᱜᱟᱹᱜ ᱠᱮᱫᱟ᱾ ᱟᱫᱚ ᱩᱱᱤ ᱜᱮᱠᱚ ᱵᱚᱞᱚ ᱦᱚᱪᱚ ᱠᱮᱫᱮᱭᱟ᱾ ᱠᱷᱟᱱ ᱜᱮᱠᱚ ᱵᱚᱞᱚ ᱠᱟᱛᱮ ᱡᱟᱱᱛᱮ ᱩᱰᱩᱠ ᱠᱮᱫᱟ ᱟᱨᱮ ᱢᱮᱛᱟ ᱠᱚ ᱠᱟᱱᱟ, ᱱᱚᱜᱼᱚᱭ ᱦᱳ, ᱟᱫᱚ ᱠᱚ ᱧᱮᱞ ᱠᱮᱫᱟ ᱵᱷᱟᱨᱤ ᱡᱤᱱᱤᱥ ᱫᱚ ᱵᱟᱝ ᱠᱟᱱᱟ᱾ ᱟᱫᱚ ᱠᱚ ᱢᱮᱛᱟᱭ ᱠᱟᱱᱟ, "ᱫᱷᱩᱴ, ᱟᱢ ᱫᱚ ᱵᱟᱝᱞᱮ ᱜᱟᱛᱮ ᱢᱮᱭᱟ, ᱮᱱᱟᱝ ᱦᱚᱸ ᱡᱟᱱᱛᱮ ᱜᱮᱢ ᱩᱰᱩᱠᱟᱫ ᱞᱮᱭᱟ, ᱟᱨ ᱱᱤᱛᱚᱜ ᱦᱚᱸ ᱢᱮᱱ ᱫᱟᱹᱲ ᱢᱮ ᱟᱞᱮ ᱴᱷᱮᱱ ᱠᱷᱚᱱ ᱫᱚ᱾" ᱟᱫᱚᱭ ᱢᱮᱛᱟᱫ ᱠᱚᱣᱟ, "ᱟᱪᱪᱷᱟ, ᱱᱤᱛᱚᱜ ᱫᱚ ᱵᱷᱟᱜᱮ ᱡᱤᱱᱤᱥ ᱜᱤᱧ ᱟᱹᱜᱩᱭᱟ᱾" ᱵᱚᱞᱚ ᱠᱟᱛᱮ ᱢᱤᱫᱴᱟᱝ ᱰᱷᱩᱞᱠᱤᱭ ᱧᱟᱢ ᱠᱮᱫᱟ ᱟᱨ ᱚᱱᱟ ᱨᱩ ᱨᱩ ᱛᱮ ᱩᱰᱩᱠ ᱮᱱᱟ ᱩᱱᱠᱩ ᱴᱷᱮᱱ᱾ ᱟᱫᱚ ᱩᱱᱠᱩ ᱠᱚ ᱢᱟᱱᱟᱭ ᱠᱟᱱᱟ, ᱢᱮᱛᱟᱭ ᱠᱟᱱᱟ ᱠᱚ, "ᱟᱞᱚᱢ ᱨᱩᱭᱟ, ᱵᱟᱝᱠᱷᱟᱱ ᱠᱚ ᱫᱤᱥᱟᱹ ᱵᱚᱱᱟ᱾" ᱟᱫᱚ ᱠᱚ ᱢᱮᱛᱟᱭ ᱠᱟᱱᱟ, "ᱱᱚᱣᱟ ᱫᱚ ᱪᱮᱫᱟᱜ ᱮᱢ ᱟᱹᱜᱩ ᱠᱮᱫᱟ? ᱱᱚᱣᱟ ᱫᱚᱵᱚᱱ ᱡᱚᱢᱟ?" ᱟᱫᱚ ᱩᱱᱤ ᱦᱚᱲᱮ ᱢᱮᱱ ᱠᱮᱫᱟ, "ᱛᱚᱵᱮ ᱠᱷᱟᱱ ᱪᱮᱫ ᱤᱧ ᱟᱹᱜᱩᱭᱟ? ᱫᱮᱞᱟ ᱵᱚᱱ ᱡᱷᱚᱛᱚ ᱦᱚᱲ ᱜᱮᱵᱚᱱ ᱵᱚᱞᱚᱜᱼᱟ᱾" ᱟᱫᱚ ᱩᱱᱤ ᱫᱚ ᱞᱟᱦᱟᱭᱮᱱ ᱛᱟᱠᱚᱣᱟ, ᱟᱸᱫᱮᱨ ᱠᱮᱫ ᱠᱚᱣᱟᱭ᱾ ᱟᱡ ᱫᱚ ᱢᱤᱫᱴᱟᱝ ᱟᱠᱟᱨ ᱛᱩᱢᱫᱟᱜ ᱮ ᱧᱟᱢ ᱠᱮᱫᱟ ᱟᱨ ᱨᱩᱨᱩᱭ ᱫᱷᱩᱨᱟᱹᱣ ᱮᱱᱟ ᱟᱨ ᱦᱚᱦᱚ ᱟᱠᱚ ᱠᱟᱱᱟ, "ᱱᱚᱜᱼᱚᱭ ᱦᱳ, ᱵᱷᱟᱜᱮ ᱡᱤᱱᱤᱥᱤᱧ ᱧᱟᱢ ᱠᱮᱫᱟ᱾" ᱮᱱ ᱨᱮᱦᱚᱸ ᱩᱱᱤ ᱨᱟᱡᱟ ᱚᱲᱟᱜ ᱨᱮᱱ ᱦᱚᱲ ᱫᱚ ᱵᱟᱝ ᱠᱚ ᱫᱤᱥᱟᱹᱭᱮᱫᱟ᱾ ᱩᱱᱠᱩ ᱠᱩᱢᱵᱽᱲᱩ ᱠᱚ ᱢᱩᱫᱽᱨᱮ ᱢᱤᱫ ᱦᱚᱲ ᱥᱮᱱ ᱠᱟᱛᱮ ᱩᱱᱤ ᱦᱚᱲᱮ ᱢᱟᱱᱟᱭᱮ ᱠᱟᱱᱟ, ᱠᱷᱟᱭ ᱠᱷᱚᱭ ᱟᱛᱮ ᱢᱮᱛᱟᱭ ᱠᱟᱱᱟᱭ, "ᱟᱞᱚᱢ ᱨᱩᱭᱟ, ᱵᱟᱝᱠᱷᱟᱱ ᱠᱚ ᱥᱟᱵ ᱵᱚᱱᱟ᱾" ᱠᱷᱟᱱ ᱜᱮ ᱩᱱᱤ ᱦᱚᱲ ᱫᱚ ᱟᱹᱰᱤ ᱧᱤᱫᱟᱹ ᱦᱩᱭᱮᱱ ᱠᱷᱟᱱ ᱨᱮᱸᱜᱮᱡ ᱠᱮᱫᱮᱭᱟ᱾ ᱨᱟᱡᱽ ᱨᱮᱱ ᱢᱤᱫᱴᱟᱝ ᱢᱟᱨᱦᱟᱭ ᱛᱟᱦᱮᱸ ᱠᱟᱱᱟ᱾ ᱩᱱᱤ ᱢᱟᱨᱦᱟ ᱫᱚ ᱛᱚᱣᱟ ᱫᱩᱦᱟᱹ ᱠᱟᱛᱮ ᱟᱡ ᱴᱷᱮᱱ ᱜᱮ ᱵᱟᱥᱟᱝ ᱫᱚᱦᱚ ᱟᱠᱟᱫ ᱛᱟᱦᱮᱸ ᱠᱟᱱᱟ᱾ ᱩᱱᱤ ᱦᱚᱲ ᱫᱚ ᱢᱟᱨᱦᱟᱭ ᱜᱤᱛᱤᱡ ᱚᱲᱟᱜ ᱛᱮ ᱵᱚᱞᱚᱭᱮᱱᱟ᱾ ᱧᱮᱞ ᱠᱮᱫᱟᱭ ᱢᱤᱫ ᱠᱟᱨᱟᱦᱤ ᱛᱚᱣᱟ ᱪᱩᱞᱦᱟᱹ ᱨᱮᱠᱚ ᱪᱚᱸᱫᱟ ᱟᱠᱟᱫᱟ᱾ ᱪᱟᱣᱞᱮ ᱠᱚ ᱧᱟᱢ ᱠᱮᱫ ᱛᱮ ᱚᱱᱟ ᱛᱚᱣᱟ ᱨᱮ ᱠᱷᱟᱸᱫᱽᱞᱮ ᱠᱮᱫᱟ, ᱫᱟᱠᱟᱭ ᱤᱥᱤᱱ ᱠᱮᱫᱟ ᱟᱨ ᱮ ᱡᱚᱢ ᱠᱮᱫᱟ᱾ ᱢᱟᱨᱦᱟ ᱛᱤᱠᱤᱱ ᱫᱚ ᱦᱟᱲᱟᱢ ᱵᱩᱰᱷᱤ ᱯᱟᱨᱠᱚᱢ ᱨᱮᱠᱤᱱ ᱜᱤᱛᱤᱡ ᱟᱠᱟᱱ ᱛᱟᱦᱮᱸ ᱠᱟᱱᱟ᱾ ᱟᱫᱚ ᱩᱱᱤ ᱢᱟᱹᱡᱷᱤ ᱫᱚ ᱟᱡᱟᱜ ᱛᱤᱨᱮ ᱵᱚᱦᱚᱜ ᱮ ᱞᱟᱫᱮ ᱟᱠᱟᱫ ᱛᱟᱭᱟ ᱵᱟᱹᱞᱤᱥ ᱞᱮᱠᱟ, ᱟᱨ ᱛᱤ ᱛᱟᱞᱠᱷᱟ ᱫᱚ ᱟᱛᱟᱝ ᱟᱠᱟᱱ ᱞᱮᱠᱟ ᱧᱮᱞᱚᱜ ᱠᱟᱱᱟ᱾ ᱩᱱᱤ ᱡᱚᱞᱦᱟ ᱫᱚᱭ ᱦᱩᱫᱤᱥ ᱠᱮᱫᱟ, ᱯᱟᱪᱮᱫ ᱱᱩᱭ ᱟᱹᱭ ᱢᱟᱹᱭ ᱫᱚ ᱤᱧ ᱜᱮ ᱫᱟᱠᱟᱭ ᱠᱚᱭᱤᱧ ᱠᱟᱱᱟ᱾ ᱠᱷᱟᱱ ᱜᱮ ᱚᱱᱟ ᱛᱤ ᱨᱮᱜᱮ ᱞᱚ ᱟᱫᱮᱭᱟᱭ ᱞᱚᱞᱚ ᱫᱟᱠᱟ᱾ ᱩᱱᱤ ᱫᱚᱭ ᱞᱚᱭᱮᱱ ᱠᱷᱟᱱ ᱫᱟᱹᱲ ᱵᱮᱨᱮᱫ ᱮᱱᱟ ᱟᱨ ᱮ ᱠᱟᱹᱣᱢᱟᱹᱣ ᱠᱮᱫᱟ᱾ ᱠᱷᱟᱱ ᱜᱮ ᱡᱷᱚᱛᱚ ᱠᱚᱢᱲᱚ ᱠᱚ ᱫᱟᱹᱲ ᱠᱮᱫᱟ ᱟᱨ ᱟᱡ ᱫᱚ ᱯᱟᱹᱪᱨᱤ ᱵᱷᱤᱛᱤᱨ ᱨᱮ ᱵᱩᱥᱩᱵ ᱪᱟᱠᱤ ᱛᱟᱦᱮᱸ ᱠᱟᱱᱟ, ᱚᱱᱟ ᱪᱚᱴ ᱨᱮ ᱫᱮᱡ ᱮᱱᱟ᱾ ᱠᱚᱢᱲᱚ ᱫᱚ ᱪᱮᱫ ᱦᱚᱸ ᱵᱟᱠᱚ ᱤᱫᱤ ᱞᱮᱫᱟ᱾ ᱩᱱᱤ ᱦᱚᱲ ᱫᱚ ᱵᱩᱥᱩᱵ ᱪᱚᱴ ᱨᱮᱜᱮ ᱞᱩᱴᱩ ᱞᱩᱴᱩᱭ ᱜᱤᱛᱤᱡ ᱟᱸᱜᱟᱜ ᱠᱟᱱᱟ᱾ ᱥᱮᱛᱟᱜ ᱡᱚᱠᱷᱮᱱ ᱚᱰᱚᱠᱚᱜ ᱞᱟᱹᱜᱤᱫ ᱮ ᱟᱥᱵᱟᱥᱟᱣ ᱮᱱᱟ, ᱠᱷᱟᱱ ᱜᱮᱠᱚ ᱧᱟᱢ ᱠᱮᱫᱮᱭᱟ ᱟᱨ ᱠᱚ ᱦᱚᱦᱚ ᱠᱮᱫᱟ, "ᱱᱩᱭ ᱦᱳ ᱠᱚᱢᱲᱚ!" ᱩᱱᱤ ᱦᱚᱲ ᱫᱚᱭ ᱢᱮᱱ ᱠᱮᱫᱟ, "ᱵᱟᱝ ᱦᱳ, ᱠᱚᱢᱲᱚ ᱫᱚᱧ ᱵᱟᱝ ᱠᱟᱱᱟ᱾" ᱩᱱᱠᱩ ᱦᱚᱲ ᱫᱚᱠᱚ ᱢᱮᱱ ᱠᱮᱫᱟ, "ᱢᱟ ᱦᱳ, ᱛᱚᱞᱮ ᱢᱮ ᱟᱨ ᱫᱟᱞᱮ ᱢᱮ᱾" ᱩᱱᱤ ᱦᱚᱲ ᱫᱚᱭ ᱨᱚᱲ ᱨᱩᱣᱟᱹᱲ ᱠᱮᱫᱟ, "ᱟᱞᱚᱯᱮ ᱫᱟᱞᱤᱧᱟ, ᱟᱞᱚᱯᱮ ᱛᱚᱞᱤᱧᱟ, ᱤᱧ ᱫᱚ ᱠᱚᱢᱲᱚ ᱫᱚᱧ ᱵᱟᱝ ᱠᱟᱱᱟ᱾ ᱠᱚᱢᱲᱚ ᱵᱚᱨᱚᱝ ᱠᱚ ᱦᱮᱡ ᱞᱮᱱ ᱛᱟᱦᱮᱸ ᱠᱟᱱᱟ, ᱩᱱᱠᱩ ᱜᱮᱠᱚ ᱟᱹᱜᱩ ᱞᱤᱫᱤᱧᱟ᱾" ᱟᱫᱚ ᱠᱚ ᱢᱮᱛᱟᱭ ᱠᱟᱱᱟ, "ᱠᱚᱢᱲᱚᱢ ᱵᱟᱝ ᱠᱟᱱ ᱠᱷᱟᱱ ᱪᱤᱠᱟᱹᱛᱮᱢ ᱜᱟᱛᱮ ᱞᱮᱱᱟ?" ᱢᱮᱱ ᱠᱮᱫᱟᱭ, "ᱤᱧ ᱫᱚ ᱥᱟᱫᱚᱢ ᱠᱤᱨᱤᱧᱤᱧ ᱦᱮᱡ ᱞᱮᱱᱟ, ᱩᱱᱨᱮ ᱠᱚᱢᱲᱚ ᱠᱚ ᱧᱟᱢ ᱠᱤᱫᱤᱧᱟ ᱟᱨ ᱠᱚ ᱢᱮᱛᱟᱫᱤᱧᱟ, 'ᱫᱮᱞᱟ ᱞᱮ ᱜᱟᱛᱮ ᱢᱮᱭᱟ᱾' ᱠᱷᱟᱱ ᱜᱮ ᱮᱥᱠᱟᱨ ᱨᱮᱱ ᱛᱤᱧ ᱦᱮᱡ ᱮᱱᱟ ᱩᱱᱠᱩ ᱥᱟᱶᱛᱮ᱾ ᱟᱫᱚ ᱠᱚ ᱢᱤᱛᱟᱹᱧ ᱠᱟᱱᱟ, ᱫᱮ ᱠᱚᱢᱲᱚ ᱞᱮ ᱤᱫᱤ ᱢᱮᱭᱟ, ᱵᱚᱜᱤᱧ ᱦᱮᱡ ᱮᱱ, ᱵᱟᱝᱠᱷᱟᱱ ᱟᱯᱮ ᱚᱲᱟᱜ ᱨᱮᱭᱟᱜ ᱡᱤᱱᱤᱥ ᱫᱚ ᱥᱟᱱᱟᱢ ᱠᱚ ᱤᱫᱤ ᱪᱟᱵᱟ ᱠᱮᱛᱟ ᱯᱮᱭᱟ᱾ ᱟᱡ ᱦᱚᱸᱠᱚ ᱯᱟᱹᱛᱭᱟᱹᱣ ᱮᱱᱟ᱾ ᱢᱮᱛᱟᱭ ᱠᱟᱱᱟ ᱠᱚ, ᱥᱟᱹᱨᱤᱜᱮ ᱵᱷᱟᱹᱜᱤ ᱟᱢ ᱨᱮᱸᱜᱮᱡ ᱛᱮᱢ ᱫᱟᱠᱟ ᱠᱮᱫ ᱛᱮ ᱠᱚᱢᱲᱚᱢ ᱞᱟᱜᱟ ᱠᱮᱫ ᱠᱚᱣᱟ᱾ ᱩᱱᱨᱮ ᱢᱮᱱ ᱠᱮᱫᱟ, ᱦᱮᱸ, ᱮᱱᱛᱮ ᱛᱤᱨᱮ ᱞᱚᱞᱚ ᱫᱟᱠᱟᱧ ᱞᱩ ᱟᱫᱮᱭᱟ ᱫᱤᱥᱟᱹ ᱦᱚᱪᱚᱭᱟ ᱢᱮᱱᱛᱮ᱾ ᱦᱚᱦᱚ ᱞᱮᱠᱟᱱ ᱢᱟ ᱩᱱᱠᱩ ᱠᱚᱢᱲᱚ ᱠᱚ ᱨᱚᱦᱮᱫ ᱠᱤᱧ᱾ ᱢᱤᱫ ᱡᱟᱭᱜᱟ ᱨᱮ ᱱᱚᱝᱠᱟ ᱜᱮᱞᱮ ᱵᱚᱞᱚ ᱞᱮᱱᱟ᱾ ᱩᱱᱨᱤᱧ ᱜᱳᱞᱢᱟᱞ ᱞᱮᱫᱟ, ᱩᱱ ᱨᱮᱠᱚ ᱨᱚᱦᱮᱫ ᱞᱤᱫᱤᱧᱟ, ᱚᱱᱟᱛᱮ ᱱᱤᱭᱟᱹ ᱫᱷᱟᱣ ᱫᱚ ᱵᱟᱹᱧ ᱦᱚᱦᱚ ᱞᱮᱫᱟ᱾ ᱠᱷᱟᱱ ᱜᱮ ᱩᱱᱠᱩ ᱨᱟᱡᱽ ᱠᱚ ᱢᱮᱱ ᱠᱮᱫᱟ, ᱟᱪᱪᱷᱟ, ᱟᱹᱰᱤᱢ ᱵᱩᱜᱤ ᱠᱮᱫᱟ, ᱵᱟᱝᱠᱷᱟᱱ ᱟᱹᱰᱤ ᱩᱛᱟᱹᱨ ᱡᱤᱱᱤᱥ ᱠᱚ ᱤᱫᱤ ᱠᱮᱛᱟᱞᱮᱭᱟ, ᱛᱷᱟᱹᱨᱤ, ᱵᱟᱹᱴᱤ, ᱞᱚᱴᱟ, ᱮᱢᱟᱱ ᱛᱮᱭᱟᱜ ᱠᱚ᱾ ᱟᱭᱢᱟ ᱡᱤᱱᱤᱥ ᱠᱚ ᱥᱟᱡᱟᱣ ᱞᱮᱫ ᱛᱟᱦᱮᱸ ᱠᱟᱱᱟ᱾ ᱟᱫᱚ ᱠᱚ ᱦᱚᱦᱚ ᱟᱫᱮᱭᱟ, ᱟᱪᱪᱷᱟ, ᱫᱮᱞᱟ ᱱᱚᱛᱮ ᱜᱮ ᱦᱤᱡᱩᱜ ᱢᱮ᱾ ᱢᱤᱫᱴᱮᱱ ᱯᱟᱹᱪᱨᱤ ᱵᱷᱤᱛᱤᱨ ᱥᱮᱱ ᱠᱚ ᱦᱚᱦᱚ ᱟᱫᱮᱨ ᱠᱮᱫᱮᱭᱟ᱾ ᱚᱸᱰᱮ ᱧᱮᱞ ᱠᱮᱫ ᱠᱚᱣᱟᱭ, ᱟᱭᱢᱟ ᱩᱛᱟᱹᱨ ᱥᱟᱫᱚᱢ ᱠᱚ ᱛᱚᱞ ᱟᱠᱟᱫ ᱠᱚᱣᱟ᱾ ᱟᱫᱚᱭ ᱢᱮᱛᱟ ᱠᱚ ᱠᱟᱱᱟ, ᱱᱩᱠᱩ ᱥᱟᱫᱚᱢ ᱫᱚᱯᱮ ᱟᱹᱠᱷᱨᱤᱧ ᱠᱚᱣᱟ ᱥᱮ ᱵᱟᱝ? ᱵᱟᱝᱠᱷᱟᱱ ᱫᱮᱱᱤ ᱢᱤᱫᱴᱟᱝ ᱤᱢᱟᱹᱧ ᱯᱮ, ᱛᱤᱱᱟᱹᱜ ᱯᱮ ᱫᱟᱢᱟᱭᱟ? ᱟᱫᱚ ᱠᱚ ᱠᱩᱞᱤ ᱠᱮᱫᱮᱭᱟ, ᱛᱤᱱᱟᱹᱜ ᱴᱟᱠᱟ ᱢᱮᱱᱟᱜ ᱛᱟᱢᱟ? ᱩᱱᱤ ᱦᱚᱲ ᱫᱚᱭ ᱢᱮᱱ ᱠᱮᱫᱟ, 3 ᱴᱟᱠᱟ ᱢᱮᱱᱟᱜ ᱛᱤᱧᱟ᱾ ᱟᱫᱚ ᱠᱚ ᱢᱮᱛᱟᱭ ᱠᱟᱱᱟ, ᱤᱱᱟᱹ ᱜᱮᱛᱟᱢᱟ? ᱟᱫᱚᱭ ᱢᱮᱛᱟ ᱠᱚ ᱠᱟᱱᱟ, ᱦᱮᱸ ᱨᱟᱡᱽ, ᱤᱱᱟᱹ ᱜᱮᱛᱤᱧᱟ, ᱨᱮᱸᱜᱮᱡ ᱦᱚᱲ ᱠᱟᱹᱱᱟᱹᱧ, ᱚᱠᱟᱨᱤᱧ ᱧᱟᱢᱟ? ᱩᱱᱨᱮ ᱨᱟᱡᱽ ᱫᱚᱭ ᱵᱩᱡᱷᱟᱹᱣ ᱠᱟᱛᱮ ᱠᱚ ᱢᱮᱛᱟ ᱫᱮᱭᱟ, ᱟᱪᱪᱷᱟ, ᱵᱟᱝᱞᱮ ᱫᱟᱢᱟᱢ ᱠᱟᱱᱟ, ᱢᱟ ᱤᱱᱠᱟᱹ ᱛᱮᱜᱮ ᱤᱫᱤᱭᱮᱢ, ᱡᱟᱦᱟᱸᱭᱴᱟᱜ ᱜᱮᱢ ᱠᱩᱥᱤᱭᱟᱭ ᱠᱟᱱ, ᱵᱤᱱ ᱫᱟᱢ ᱛᱮᱜᱮ ᱤᱫᱤᱭᱮᱢ᱾ ᱟᱢ ᱤᱭᱟᱹᱛᱮ ᱮᱱᱛᱮ ᱟᱹᱰᱤ ᱩᱛᱟᱹᱨ ᱡᱤᱱᱤᱥ ᱵᱟᱧᱪᱟᱣᱮᱱ ᱛᱟᱞᱮᱭᱟ᱾ ᱠᱷᱟᱱ ᱜᱮ ᱩᱱᱤ ᱡᱚᱞᱦᱟ ᱫᱚ ᱟᱹᱰᱤ ᱠᱩᱥᱤᱭᱮᱱ ᱛᱮ ᱥᱟᱫᱚᱢᱮ ᱛᱚᱞ ᱠᱮᱫᱮᱭᱟ ᱟᱨᱮ ᱛᱤᱭᱳᱜ ᱩᱰᱩᱝ ᱠᱮᱫᱮᱭᱟ᱾ ᱟᱫᱚ ᱢᱚᱱᱮ ᱢᱚᱱᱮᱛᱮ ᱢᱮᱱ ᱡᱚᱝ ᱠᱟᱱᱟ, ᱥᱟᱫᱚᱢ ᱵᱮᱞᱮ ᱠᱷᱚᱱ ᱜᱮ ᱥᱟᱫᱚᱢᱮ ᱫᱟᱹᱲ ᱠᱮᱫ ᱨᱮᱦᱚᱸ ᱥᱟᱫᱚᱢ ᱧᱟᱢ ᱨᱮᱱᱟᱜ ᱢᱚᱞᱚᱝ ᱫᱚ ᱛᱟᱦᱮᱸ ᱠᱟᱱ ᱛᱤᱧᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾